ᱫᱮᱵᱽᱱᱚᱜᱚᱨᱤ ᱥᱚᱢᱚᱨᱛᱷᱚᱠ ᱠᱚᱣᱟᱜ ᱢᱮᱫᱦᱟ ᱨᱮ ᱡᱳᱨᱫᱟᱨ ᱛᱷᱟᱯᱚᱲ ᱵᱟᱡᱟᱣ ᱟᱠᱟᱱᱟ᱾ ᱳᱰᱤᱥᱟ ᱨᱮ ᱡᱟᱦᱟᱸ ᱥᱤᱴᱤ ᱮᱠᱡᱟᱢ ᱚᱞᱪᱤᱠᱤ ᱵᱚᱫᱚᱞ ᱛᱮ ᱫᱮᱵᱽᱱᱚᱜᱚᱨᱤ ᱛᱮ ᱦᱩᱭ ᱞᱮᱱᱟ, ᱚᱱᱟ ᱥᱤᱴᱤ ᱮᱠᱡᱟᱢ ᱜᱮ ᱟᱨᱦᱚᱸ ᱫᱚᱦᱲᱟ ᱛᱮ ᱱᱤᱛ ᱦᱩᱭ ᱨᱩᱣᱟᱹᱲᱚᱜᱼᱟ᱾ ᱪᱟᱞᱟᱣᱮᱱ 15 ᱛᱟᱹᱨᱤᱠᱷ ᱢᱮᱱᱫᱚ ᱳᱰᱤᱥᱟ ᱨᱮᱱᱟᱝ ᱥᱤᱴᱤ ᱮᱠᱡᱟᱢ ᱦᱩᱭ ᱞᱮᱱᱟ᱾ ᱱᱚᱣᱟ ᱥᱤᱴᱤ ᱮᱠᱡᱟᱢ ᱨᱮᱜᱮ ᱡᱟᱦᱟᱸ ᱥᱟᱱᱛᱟᱲᱤ ᱴᱤᱪᱚᱨ ᱠᱚ ᱞᱟᱹᱜᱤᱫ ᱡᱟᱦᱟᱸ ᱟᱠᱚᱣᱟᱜ ᱠᱚᱥᱪᱮᱱ ᱯᱮᱯᱟᱨ ᱦᱮᱡ ᱟᱠᱟᱱᱟ, ᱢᱮᱱᱫᱚ ᱚᱱᱟ ᱫᱮᱵᱽᱱᱚᱜᱚᱨᱤ ᱛᱮ ᱦᱮᱡ ᱞᱮᱱᱟ, ᱚᱞᱪᱤᱠᱤ ᱛᱮ ᱵᱟᱭ ᱦᱮᱡ ᱞᱮᱱᱟ᱾ ᱢᱮᱱᱫᱚ ᱢᱟᱲᱟᱝ ᱥᱮᱨᱢᱟ ᱠᱚᱫᱚ ᱚᱞᱪᱤᱠᱤ ᱛᱮᱜᱮ ᱦᱤᱡᱩᱜ ᱠᱟᱱ ᱛᱟᱦᱮᱸ ᱫᱚ, ᱱᱮᱥ ᱜᱮ ᱫᱮᱵᱽᱱᱚᱜᱚᱨᱤ ᱛᱮ ᱦᱮᱡ ᱞᱮᱱᱟ᱾ ᱢᱮᱱᱠᱷᱟᱱ ᱱᱚᱣᱟ ᱮᱠᱡᱟᱢ ᱦᱩᱭᱮᱱ ᱛᱟᱭᱚᱢ ᱡᱟᱜᱟ ᱡᱟᱜᱟ ᱨᱮ ᱯᱨᱚᱛᱤᱵᱟᱫ ᱧᱮᱞ ᱮᱱᱟ᱾ ᱚᱱᱠᱟᱜᱮ ᱵᱷᱩᱵᱽᱱᱮᱥᱚᱨ ᱨᱮᱦᱚᱸ ᱡᱟᱦᱟᱸ ᱱᱚᱣᱟ ᱥᱤᱴᱤ ᱮᱠᱡᱟᱢ ᱮ ᱠᱚᱱᱰᱟᱠᱴᱮᱰ DTE SCERT ᱨᱤᱱ ᱰᱟᱭᱨᱮᱠᱴᱚᱨ ᱧᱟᱯᱟᱢ ᱞᱮᱫᱮᱭᱟ ᱠᱚ ᱵᱷᱩᱵᱽᱱᱮᱥᱚᱨ ᱨᱤᱱ ᱡᱟᱨᱯᱟ ᱡᱟᱦᱮᱨ ᱠᱚᱢᱤᱴᱤ ᱟᱨ ᱵᱷᱩᱵᱽᱱᱮᱥᱚᱨ ᱟᱥᱮᱠᱟ᱾ ᱟᱠᱚ ᱧᱟᱯᱟᱢ ᱠᱟᱛᱮ ᱱᱚᱣᱟ ᱜᱮᱠᱚ ᱢᱮᱛᱟᱫᱮᱭᱟ ᱫᱚ ᱱᱚᱣᱟ ᱮᱠᱡᱟᱢ ᱟᱨᱦᱚᱸ ᱫᱚᱦᱲᱟ ᱛᱮ ᱦᱩᱭ ᱨᱩᱣᱟᱹᱲᱚᱜ ᱢᱟ᱾ ᱢᱮᱱᱫᱚ ᱩᱱᱤ ᱰᱟᱭᱨᱮᱠᱴᱚᱨ ᱦᱚᱸᱭ ᱨᱮᱵᱮᱱ ᱟᱠᱟᱱᱟ ᱱᱚᱣᱟ ᱮᱠᱡᱟᱢ ᱟᱨᱦᱚᱸ ᱫᱚᱦᱲᱟ ᱛᱮ ᱠᱚᱨᱟᱣ ᱨᱩᱣᱟᱹᱲᱟᱭ ᱟᱨ ᱟᱡᱟᱜ ᱠᱤᱪᱷᱩ ᱛᱨᱩᱴᱤ ᱤᱫᱤ ᱠᱟᱛᱮ ᱱᱚᱣᱟ ᱱᱚᱝᱠᱟ ᱟᱠᱟᱱᱟ ᱢᱮᱱᱛᱮ ᱟᱡ ᱮ ᱞᱟᱹᱭ ᱟᱠᱟᱫᱼᱟ᱾ ᱱᱚᱣᱟ ᱠᱷᱚᱵᱚᱨ ᱡᱟᱦᱟᱸ ᱯᱮ ᱧᱮᱞᱮᱜᱼᱟ, ᱱᱚᱣᱟ ᱠᱷᱚᱵᱚᱨ ᱦᱩᱭᱩᱜ ᱠᱟᱱᱟ ᱞᱤᱴᱟᱹ ᱜᱚᱰᱮᱛ ᱪᱮᱱᱮᱞ ᱨᱮᱱᱟᱝ ᱠᱷᱚᱵᱚᱨ ᱠᱟᱱᱟ᱾ ᱟᱨ ᱢᱟᱦᱫᱮᱨ ᱦᱤᱞᱳᱜ ᱵᱷᱩᱵᱽᱱᱮᱥᱚᱨ ᱨᱮ ᱢᱮᱱᱟᱜ ᱟᱠᱟᱫ ᱠᱚ ᱟᱥᱮᱠᱟ ᱨᱤᱱ ᱠᱟᱹᱢᱤᱭᱟᱹ ᱟᱨ ᱡᱟᱨᱯᱟ ᱡᱟᱦᱮᱨ ᱨᱤᱱ ᱠᱟᱹᱢᱤᱭᱟᱹ ᱠᱩᱢᱩᱴ ᱠᱚ ᱥᱮᱱ ᱠᱟᱛᱮ ᱰᱟᱭᱨᱮᱠᱴᱚᱨ ᱠᱚ ᱧᱟᱯᱟᱢ ᱞᱮᱫᱮᱭᱟ, ᱡᱟᱦᱟᱸ ᱫᱚ ᱥᱤᱴᱤ ᱮᱠᱡᱟᱢ ᱮ ᱠᱚᱱᱰᱟᱠᱴᱮᱰ DTE SCERT ᱨᱤᱱ ᱰᱟᱭᱨᱮᱠᱴᱚᱨ ᱠᱚ ᱧᱟᱯᱟᱢ ᱞᱮᱫᱮᱭᱟ ᱟᱨ ᱢᱤᱫᱴᱟᱝ ᱫᱟᱹᱵᱤ ᱠᱚ ᱮᱢᱟ ᱟᱠᱟᱫᱮᱭᱟ᱾ ᱮᱢ ᱠᱟᱛᱮ ᱩᱱᱤ ᱱᱚᱣᱟ ᱦᱚᱸᱭ ᱞᱟᱹᱭ ᱟᱠᱟᱫ ᱫᱚ ᱟᱨᱦᱚᱸ ᱫᱚᱦᱲᱟ ᱛᱮ ᱮᱠᱡᱟᱢ ᱮ ᱦᱩᱭ ᱦᱚᱪᱚᱭᱟ᱾ ᱢᱮᱱᱫᱚ 15 ᱢᱟᱨᱠ ᱨᱮᱱᱟᱜ ᱮᱠᱡᱟᱢ ᱦᱩᱭ ᱞᱮᱱᱟ, ᱱᱤᱛᱚᱝ 90 ᱢᱟᱨᱠ ᱨᱮᱱᱟᱜ ᱮᱠᱡᱟᱢ ᱦᱩᱭᱩᱜᱼᱟ ᱢᱮᱱᱛᱮ ᱞᱟᱹᱭ ᱟᱠᱟᱫᱼᱟᱭ᱾ ᱞᱤᱴᱟᱹ ᱜᱚᱰᱮᱛ ᱪᱮᱱᱮᱞ ᱱᱚᱣᱟ ᱯᱩᱨᱟᱹ ᱵᱩᱴᱟᱹ ᱥᱟᱺᱦᱤᱡ ᱮ ᱠᱚᱵᱷᱚᱨ ᱟᱠᱟᱫ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱟᱯᱮ ᱥᱮᱱ ᱠᱟᱛᱮ ᱯᱮ ᱧᱮᱞ ᱫᱟᱲᱮᱭᱟᱜᱼᱟ᱾ ᱢᱮᱱᱫᱚ ᱱᱚᱣᱟ ᱮᱠᱡᱟᱢ ᱟᱨᱦᱚᱸ ᱫᱚᱦᱲᱟ ᱛᱮ ᱦᱩᱭ ᱨᱩᱣᱟᱹᱲᱚᱜᱼᱟ ᱢᱮᱱᱫᱚ ᱫᱮᱵᱽᱱᱚᱜᱚᱨᱤ ᱥᱚᱢᱚᱨᱛᱷᱚᱠ ᱠᱚᱣᱟᱜ ᱢᱮᱫᱦᱟ ᱨᱮ ᱡᱳᱨᱫᱟᱨ ᱛᱷᱟᱯᱚᱲ ᱵᱟᱡᱟᱣ ᱟᱠᱟᱱ ᱞᱮᱠᱟ ᱦᱩᱭ ᱟᱠᱟᱱᱟ᱾ ᱟᱹᱰᱤ ᱥᱚᱠᱛᱚ ᱠᱚ ᱨᱟᱹᱥᱠᱟᱹ ᱜᱚᱫ ᱞᱮᱱᱟ ᱫᱚ ᱳᱰᱤᱥᱟ ᱨᱮᱦᱚᱸ ᱢᱳᱦᱚᱱ ᱢᱟᱹᱡᱷᱤ ᱵᱩᱡᱷᱟᱹᱣ ᱧᱟᱢ ᱠᱮᱜᱼᱟᱭ, ᱚᱞᱪᱤᱠᱤ ᱦᱟᱴᱟᱣ ᱠᱮᱜᱼᱟᱭ ᱟᱨ ᱫᱮᱵᱽᱱᱚᱜᱚᱨᱤ ᱥᱟᱢᱵᱟᱣ ᱠᱮᱜᱼᱟᱭ ᱢᱮᱱᱛᱮ᱾ ᱢᱮᱱᱠᱷᱟᱱ ᱱᱚᱣᱟ ᱮᱠᱡᱟᱢ ᱫᱚᱦᱲᱟ ᱛᱮ ᱡᱟᱦᱟᱸ ᱦᱩᱭ ᱨᱩᱣᱟᱹᱲᱚᱜᱼᱟ, ᱱᱚᱣᱟ ᱤᱫᱤ ᱠᱟᱛᱮ ᱟᱨᱦᱚᱸ ᱠᱚ ᱫᱩᱠᱷᱤ ᱟᱠᱟᱱᱟ ᱫᱮᱵᱽᱱᱚᱜᱚᱨᱤ ᱥᱚᱢᱚᱨᱛᱷᱚᱠ ᱠᱚ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾